ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱛᱮᱦᱮᱧ ᱫᱚ ᱢᱤᱫᱴᱮᱱ ᱥᱟᱢᱟᱱ ᱤᱧ ᱢᱟᱸᱜᱟᱣ ᱟᱠᱟᱫ ᱛᱟᱵᱚᱱᱟ ᱚᱱᱞᱟᱭᱤᱱ ᱛᱮ ᱟᱢᱟᱡᱚᱱ ᱠᱷᱚᱱ᱾ ᱟᱫᱚ ᱱᱚᱣᱟ ᱪᱮᱫ ᱥᱟᱢᱟᱱ ᱠᱟᱱᱟ, ᱱᱚᱣᱟ ᱜᱮᱵᱚᱱ ᱧᱮᱞᱟ ᱛᱮᱦᱮᱧᱟᱜ ᱵᱷᱤᱰᱤᱭᱳ ᱨᱮᱫᱚ᱾ ᱟᱨ ᱞᱟᱦᱟ ᱢᱤᱫᱴᱮᱱ ᱚᱠᱟ ᱥᱟᱢᱟᱱ ᱤᱧ ᱢᱟᱸᱜᱟᱣ ᱞᱮᱫ, ᱚᱱᱟ ᱣᱟᱭᱟᱨᱞᱮᱥ ᱤᱭᱟᱨᱯᱷᱳᱱ ᱤᱧ ᱢᱟᱸᱜᱟᱣ ᱞᱮᱫᱟ, ᱚᱱᱟ ᱫᱚ ᱡᱤᱭᱳ ᱢᱟᱨᱴ ᱠᱷᱚᱱ ᱛᱟᱦᱮᱸ ᱞᱮᱱᱟ᱾ ᱟᱫᱚ ᱚᱱᱟᱨᱮ ᱟᱹᱰᱤ ᱰᱩᱯᱞᱤᱠᱮᱴ ᱥᱟᱢᱟᱱ ᱠᱚ ᱮᱢᱟᱣᱫᱤᱧᱟ, ᱚᱱᱟ ᱵᱟᱹᱲᱤᱡ ᱜᱮ ᱛᱟᱦᱮᱸ ᱞᱮᱱᱟ, ᱵᱟᱭ ᱠᱟᱹᱢᱤᱭᱮᱫ ᱛᱟᱦᱮᱱᱟ᱾ ᱟᱨ ᱡᱮ ᱚᱱᱟᱧ ᱣᱟᱯᱟᱥᱮᱫ ᱛᱟᱦᱮᱱᱟ, ᱛᱚ ᱣᱟᱯᱟᱥ ᱠᱟᱛᱮᱫ ᱦᱚᱸ ᱩᱱᱠᱩ ᱚᱱᱟᱨᱮ ᱢᱤᱫᱴᱮᱡ ᱤᱢᱮᱡᱽ ᱠᱚ ᱠᱷᱚᱡᱚᱜ ᱠᱟᱱᱟ, ᱢᱤᱫᱴᱮᱡ ᱵᱷᱤᱰᱤᱭᱳ᱾ ᱟᱫᱚ ᱚᱱᱟ ᱦᱚᱸ ᱩᱱᱠᱩ ᱠᱚ ᱠᱷᱚᱡᱚᱜ ᱠᱟᱱᱟ, ᱦᱳᱣᱟᱴᱥᱮᱯ ᱠᱚᱨᱮ ᱫᱚ ᱵᱟᱠᱚ ᱠᱷᱚᱡᱚᱜ ᱠᱟᱱᱟ, ᱰᱟᱭᱨᱮᱠᱴ ᱠᱚ ᱠᱷᱚᱡᱚᱜ ᱠᱟᱱᱟ ᱤᱢᱮᱞ ᱛᱮ᱾ ᱟᱫᱚ ᱤᱢᱮᱞ ᱛᱮ ᱩᱱᱠᱩ ᱠᱚ ᱠᱚᱭ ᱟᱹᱧ ᱠᱟᱱ ᱛᱟᱦᱮᱱᱟ, ᱟᱫᱚ ᱩᱱ ᱥᱚᱢᱚᱭ ᱤᱧ ᱵᱟᱹᱧ ᱟᱯᱞᱳᱰ ᱫᱟᱲᱮᱭᱟᱫᱟ ᱚᱱᱟ ᱵᱷᱤᱰᱤᱭᱳ, ᱵᱤᱡᱤ ᱧᱚᱜ ᱨᱤᱧ ᱛᱟᱦᱮᱸ ᱞᱮᱱᱟ᱾ ᱟᱨ ᱤᱢᱮᱞ ᱠᱚᱛᱮ ᱵᱟᱹᱧ ᱜᱤᱧ ᱟᱯᱞᱳᱰ ᱵᱟᱲᱟ ᱟᱠᱟᱫ ᱛᱟᱦᱮᱱᱟ ᱛᱤᱥ ᱦᱚᱸ᱾ ᱟᱫᱚ ᱵᱤᱡᱤ ᱨᱤᱧ ᱛᱟᱦᱮᱸ ᱞᱮᱱ ᱛᱮᱧ ᱢᱮᱛᱟᱜ ᱠᱚᱣᱟ, ᱯᱟᱞᱮ ᱢᱤᱫ ᱜᱷᱟᱹᱲᱤ ᱵᱟᱫᱽ ᱤᱧ ᱟᱯᱞᱳᱰ ᱮᱫ ᱠᱟᱱᱟ᱾ ᱟᱫᱚ ᱚᱱᱠᱟ ᱟᱹᱰᱤ ᱞᱮᱴ ᱤᱧ ᱟᱯᱞᱳᱰ ᱠᱮᱫ ᱛᱮᱠᱚ ᱛᱟᱭᱚᱢ ᱛᱮ ᱚᱱᱟ ᱠᱚ ᱨᱤᱡᱮᱠᱴ ᱠᱮᱫ ᱛᱤᱧᱟᱹ᱾ ᱚᱠᱟ ᱚᱱᱟᱧ ᱨᱤᱴᱟᱨᱱ ᱞᱟᱹᱜᱤᱫ ᱤᱧ ᱮᱯᱞᱟᱭ ᱠᱟᱫ ᱛᱟᱦᱮᱱᱟ, ᱚᱱᱟ ᱨᱤᱴᱟᱨᱱ ᱠᱚ ᱨᱤᱡᱮᱠᱴ ᱠᱮᱫ ᱛᱤᱧᱟᱹ᱾ ᱟᱨ ᱚᱱᱟ ᱠᱟᱛᱮ ᱚᱱᱟ ᱵᱟᱹᱧ ᱨᱤᱴᱟᱨᱱ ᱫᱟᱲᱮᱭᱟᱫᱟ᱾ ᱟᱨ ᱛᱤᱦᱤᱧ ᱫᱚᱧ ᱢᱟᱸᱜᱟᱣ ᱟᱠᱟᱫ ᱛᱟᱵᱚᱱᱟ ᱟᱢᱟᱡᱚᱱ ᱠᱷᱚᱡ᱾ ᱟᱨ ᱱᱚᱣᱟ ᱫᱚ ᱤᱭᱟᱨᱯᱷᱳᱱ ᱫᱚ ᱵᱟᱝ ᱠᱟᱱᱟ, ᱱᱚᱣᱟ ᱫᱚ ᱠᱟᱱᱟ ᱴᱨᱤᱢᱟᱨ, ᱜᱩᱪᱩ ᱦᱩᱭᱩᱜ ᱵᱟᱞᱟ᱾ ᱱᱚᱣᱟ ᱪᱮᱫ ᱞᱮᱠᱟᱱᱟᱜ ᱴᱨᱤᱢᱟᱨ ᱠᱟᱱᱟ, ᱫᱮᱞᱟ ᱱᱚᱣᱟ ᱵᱷᱤᱰᱤᱭᱳ ᱨᱮᱵᱚᱱ ᱧᱮᱞ ᱠᱟᱜ ᱞᱮᱜᱮ᱾ ᱛᱚᱵᱮ ᱯᱮᱠ ᱫᱚ ᱚᱱᱟ ᱠᱚ ᱯᱮᱠ ᱠᱟᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱚᱱᱠᱟ ᱯᱮᱠᱤᱝ ᱠᱟᱛᱮ ᱠᱚ ᱮᱢ ᱠᱟᱫᱟ᱾ ᱚᱸᱰᱮ ᱟᱢᱟᱡᱚᱱ ᱠᱚ ᱚᱞ ᱠᱟᱫᱟ᱾ ᱟᱨ ᱱᱚᱣᱟ ᱵᱚᱱ ᱚᱲᱮᱡ ᱠᱟᱜ ᱜᱮ, ᱱᱚᱣᱟ ᱵᱷᱤᱛᱨᱤ ᱨᱮ ᱪᱮᱫ ᱠᱚ ᱥᱟᱢᱟᱱ ᱢᱮᱱᱟᱜᱼᱟ᱾ ᱛᱚ ᱱᱚᱣᱟ ᱫᱚ ᱱᱚᱜᱼᱚᱭ ᱠᱷᱟᱹᱞᱤ ᱜᱮᱭᱟ, ᱠᱷᱟᱹᱞᱤ ᱠᱟᱜᱚᱡᱽ ᱠᱟᱱᱟ᱾ ᱟᱨ ᱱᱚᱸᱰᱮ ᱵᱷᱤᱛᱨᱤ ᱨᱮ ᱢᱤᱫᱴᱮᱡ ᱪᱮᱫ ᱠᱚ ᱮᱢ ᱠᱟᱱᱟ, ᱚᱱᱟ ᱢᱤᱫᱴᱮᱡ ᱠᱟᱜᱚᱡᱽ ᱠᱚ ᱮᱢ ᱠᱟᱱᱟ᱾ ᱱᱚᱣᱟ ᱨᱮ ᱮᱰᱨᱮᱥ ᱠᱚ ᱚᱞ ᱵᱟᱲᱟ ᱠᱟᱫᱟ᱾ ᱟᱨ ᱱᱚᱣᱟ ᱫᱚ ᱠᱷᱟᱹᱞᱤ ᱜᱮᱭᱟ, ᱱᱚᱣᱟ ᱫᱚ ᱮᱠᱮᱱ ᱠᱷᱟᱹᱞᱤ ᱠᱟᱜᱚᱡᱽ ᱠᱟᱱᱟ᱾ ᱟᱨ ᱚᱱᱟ ᱵᱷᱤᱛᱨᱤ ᱨᱮ ᱛᱟᱦᱮᱸ ᱞᱮᱱᱟ ᱚᱱᱟ ᱰᱤᱵᱟᱹ, ᱱᱚᱜᱼᱚᱭ ᱠᱟᱜᱚᱡᱽ ᱥᱟᱶᱛᱮ ᱦᱮᱱᱟᱜᱼᱟ᱾ ᱯᱷᱤᱨ ᱱᱚᱣᱟ ᱯᱩᱨᱤ ᱚᱲᱮᱡ ᱠᱟᱛᱮ ᱵᱚᱱ ᱧᱮᱞ ᱠᱟᱜ ᱜᱮ᱾ ᱱᱚᱣᱟ ᱚᱠᱟ ᱠᱚ ᱯᱮᱠᱤᱝ ᱠᱟᱜ ᱛᱟᱦᱮᱸᱜᱼᱟ, ᱱᱚᱣᱟ ᱫᱚ ᱟᱢᱟᱡᱚᱱ ᱫᱣᱟᱨᱟ ᱠᱚ ᱯᱮᱠᱤᱝ ᱠᱟᱜ ᱛᱟᱦᱮᱱᱟ᱾ ᱟᱨ ᱱᱤᱛᱚᱜ ᱱᱚᱣᱟ ᱚᱠᱟ ᱠᱚ ᱯᱮᱠᱤᱝ ᱠᱟᱜ, ᱱᱚᱣᱟ ᱫᱚ ᱠᱳᱢᱯᱟᱱᱤ ᱫᱣᱟᱨᱟ ᱠᱚ ᱯᱮᱠᱤᱝ ᱠᱟᱫᱟ᱾ ᱩᱱᱠᱩᱣᱟᱜ ᱥᱤᱞ ᱯᱮ ᱧᱮᱞ ᱫᱟᱲᱮᱭᱟᱜᱼᱟ, ᱯᱷᱤᱞᱤᱯᱥ᱾ ᱛᱚᱵᱮ ᱱᱚᱣᱟ ᱱᱤᱛᱚᱜ ᱵᱚᱱ ᱚᱲᱮᱡ ᱠᱟᱜ ᱞᱮᱜᱮ, ᱱᱚᱣᱟ ᱵᱷᱤᱛᱨᱤ ᱨᱮ ᱪᱮᱫ ᱠᱚ ᱥᱟᱢᱟᱱ ᱢᱮᱱᱟᱜᱼᱟ᱾ ᱢᱤᱫᱴᱮᱡ ᱦᱚᱸ ᱱᱚᱣᱟ ᱠᱚ ᱮᱢ ᱠᱟᱱᱟ, ᱱᱚᱜᱼᱚᱭ ᱰᱮᱡ ᱰᱮᱡ ᱠᱤᱛᱟᱹᱵ ᱠᱟᱱᱟ᱾ ᱱᱚᱣᱟ ᱴᱨᱤᱢᱟᱨ ᱵᱟᱨᱮᱛᱮ ᱱᱚᱣᱟ ᱨᱮᱠᱚ ᱚᱞ ᱠᱟᱫᱟ, ᱪᱮᱫ ᱞᱮᱠᱟᱢ ᱪᱟᱞᱟᱣᱟ, ᱪᱮᱫ ᱠᱚ ᱥᱟᱵᱫᱷᱟᱱᱮᱢ ᱫᱚᱦᱚᱭᱟ ᱱᱚᱣᱟ ᱪᱟᱞᱟᱣ ᱨᱮ, ᱪᱮᱫ ᱞᱮᱠᱟ ᱢᱚᱡᱽ ᱛᱮᱢ ᱯᱟᱹᱨᱭᱟᱹᱣᱟ, ᱚᱱᱟ ᱠᱚ ᱚᱞ ᱠᱟᱫᱟ ᱱᱚᱣᱟ ᱨᱮ᱾ ᱟᱫᱚ ᱱᱚᱣᱟ ᱫᱚ ᱟᱵᱚ ᱫᱚ ᱵᱚᱱ ᱯᱟᱲᱦᱟᱣᱟ ᱱᱤᱛᱚᱜ ᱫᱚ, ᱱᱚᱣᱟ ᱛᱟᱦᱮᱸ ᱦᱚᱪᱚᱣᱟᱜ ᱜᱮ᱾ ᱱᱚᱛᱮ ᱟᱨ ᱢᱤᱫᱴᱮᱡ ᱦᱚᱸ ᱠᱚ ᱮᱢ ᱠᱟᱱᱟ, ᱠᱟᱹᱴᱤᱡ ᱧᱚᱜ ᱱᱚᱣᱟ ᱫᱚ ᱦᱮᱱᱟᱜᱼᱟ᱾ ᱛᱚᱵᱮ ᱥᱟᱢᱟᱱ ᱫᱚᱠᱚ ᱮᱢ ᱠᱟᱱᱟ ᱦᱚᱸᱜᱼᱚᱭ ᱚᱱᱠᱟᱱᱟᱜ ᱯᱮᱭᱟ ᱠᱚ ᱮᱢ ᱠᱟᱱᱟ, ᱱᱚᱝᱠᱟᱱᱟᱜ ᱯᱮᱭᱟ ᱥᱟᱢᱟᱱ ᱠᱚ ᱮᱢ ᱠᱟᱱᱟ, ᱯᱮ ᱧᱮᱞ ᱫᱟᱲᱮᱭᱟᱜᱼᱟ᱾ ᱯᱮᱭᱟ ᱠᱚ ᱮᱢ ᱠᱟᱱᱟ ᱱᱚᱝᱠᱟᱱᱟᱜ, ᱟᱨ ᱢᱤᱫᱴᱮᱡ ᱫᱚ ᱦᱚᱸᱜᱼᱚ ᱱᱚᱣᱟ ᱠᱚ ᱮᱢ ᱠᱟᱱᱟ, ᱟᱨ ᱢᱤᱫᱴᱮᱡ ᱦᱚᱸᱜᱼᱚᱭ ᱠᱮᱵᱚᱞ, USB ᱠᱮᱵᱚᱞ, ᱭᱟᱱᱤ ᱠᱤ ᱱᱚᱣᱟ ᱛᱮᱢ ᱪᱟᱨᱡᱽ ᱫᱟᱲᱮᱭᱟᱜᱼᱟ᱾ ᱟᱨ ᱢᱤᱫᱴᱮᱡ ᱱᱚᱣᱟ ᱫᱚ ᱠᱟᱱᱟ ᱟᱥᱚᱞ ᱥᱟᱢᱟᱱ, ᱴᱨᱤᱢᱟᱨ᱾ ᱱᱚᱣᱟ ᱦᱚᱸ ᱚᱱᱠᱟ ᱯᱮᱠ ᱠᱟᱛᱮ ᱠᱚ ᱮᱢ ᱠᱟᱱᱟ ᱟᱞᱟᱜᱽ ᱛᱮ᱾ ᱛᱚᱵᱮ ᱱᱚᱜᱼᱚ ᱱᱚᱝᱠᱟ ᱧᱮᱞᱚᱜ ᱠᱟᱱᱟ, ᱦᱚᱸᱜᱼᱚᱭ ᱯᱮ ᱧᱮᱞ ᱫᱟᱲᱮᱭᱟᱜᱼᱟ, ᱧᱮᱞ ᱨᱮ ᱟᱹᱰᱤ ᱢᱚᱡᱽ ᱜᱮ ᱧᱮᱞᱚᱜ ᱠᱟᱱᱟ᱾ ᱱᱚᱣᱟ ᱨᱮᱱᱟᱜ ᱠᱳᱣᱟᱞᱤᱴᱤ ᱫᱟᱢᱫᱟᱨ ᱜᱮ ᱵᱩᱡᱷᱟᱹᱜ ᱠᱟᱱᱟ, ᱟᱹᱰᱤ ᱵᱟᱲᱦᱤᱭᱟᱹ ᱜᱮ ᱧᱮᱞᱚᱜ ᱠᱟᱱᱟ᱾ ᱚᱸᱰᱮ ᱪᱮᱫ ᱠᱚ ᱚᱞ ᱠᱟᱫᱟ ᱧᱮᱞ ᱛᱟᱵᱚᱱ ᱯᱮ᱾ ᱟᱨ ᱱᱚᱣᱟ ᱟᱲᱮ ᱦᱚᱸ ᱚᱱᱠᱟ ᱢᱮᱱᱟᱜᱼᱟ᱾ ᱱᱚᱣᱟ ᱯᱷᱤᱞᱤᱯᱥ ᱨᱮᱭᱟᱜ ᱠᱟᱱᱟ, ᱱᱚᱣᱟ ᱴᱨᱤᱢᱟᱨ ᱯᱷᱤᱞᱤᱯᱥ ᱠᱳᱢᱯᱟᱱᱤ ᱨᱮᱭᱟᱜ ᱠᱟᱱᱟ᱾ ᱯᱷᱤᱞᱤᱯᱥ ᱡᱚᱠᱤ ᱢᱚᱡᱽ ᱠᱳᱢᱯᱟᱱᱤ ᱠᱟᱱ ᱜᱮᱭᱟ, ᱟᱹᱰᱤ ᱡᱟᱱᱮ ᱢᱟᱱᱮ ᱠᱳᱢᱯᱟᱱᱤ ᱠᱟᱱᱟᱭ᱾ ᱟᱨ ᱱᱚᱣᱟ ᱥᱟᱢᱟᱱ ᱟᱢᱟᱡᱚᱱ ᱨᱮ ᱡᱚᱛᱚ ᱠᱷᱚᱡ ᱡᱟᱹᱥᱛᱤ ᱭᱟᱱᱤ ᱥᱚᱨᱵᱟᱫᱷᱤᱠ ᱵᱤᱠᱱᱤ ᱣᱟᱞᱟ ᱥᱟᱢᱟᱱ ᱠᱟᱱᱟ᱾ ᱤᱱᱟᱹᱛᱮ ᱱᱚᱣᱟ ᱪᱮᱛᱟᱱ ᱨᱮ ᱱᱚᱰᱮ ᱱᱚᱜᱼᱚ ᱱᱚᱣᱟ ᱠᱚ ᱥᱟᱢᱟᱱ ᱞᱟᱜᱟᱜᱼᱟ᱾ ᱱᱚᱣᱟ ᱡᱚ ᱚᱠᱟ ᱮᱠᱥᱴᱨᱟ ᱠᱚ ᱮᱢ ᱠᱟᱱ ᱯᱮᱭᱟ, ᱱᱚᱣᱟ ᱠᱚ ᱱᱚᱰᱮᱢ ᱵᱷᱚᱨᱟᱣ ᱫᱟᱲᱮᱭᱟᱜᱼᱟ᱾ ᱱᱚᱣᱟ ᱱᱤᱛᱚᱜ ᱵᱚᱱ ᱧᱮᱞᱟ, ᱱᱚᱣᱟ ᱪᱮᱫ ᱞᱮᱠᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ᱾ ᱚᱸᱰᱮ ᱥᱩᱭᱤᱪ ᱠᱚ ᱮᱢ ᱠᱟᱱᱟ, ᱱᱚᱣᱟ ᱪᱮᱫ ᱱᱚᱛᱮ ᱫᱚ ᱚᱱᱚᱜᱼᱟ, ᱛᱚ ᱚᱱ ᱞᱮᱜᱟ ᱠᱟᱜ ᱞᱮᱜᱤᱧ, ᱚᱱᱚᱜᱼᱟ ᱥᱮ ᱵᱟᱝ᱾ ᱛᱚᱵᱮ ᱱᱚᱜᱼᱚᱭ ᱚᱱ ᱱᱟ, ᱯᱮ ᱧᱮᱞ ᱫᱟᱲᱮᱭᱟᱜᱼᱟ, ᱱᱚᱣᱟ ᱟᱹᱰᱤ ᱯᱷᱟᱥᱴ ᱜᱮ ᱟᱹᱪᱩᱨᱚᱜ ᱠᱟᱱᱟ, ᱵᱟᱹᱲᱦᱤᱭᱟᱹ ᱜᱮ ᱠᱟᱹᱢᱤᱭᱮᱫ ᱠᱟᱱᱟ᱾ ᱟᱨ ᱧᱮᱞ ᱨᱮᱦᱚᱸ ᱟᱹᱰᱤ ᱢᱚᱡᱽ ᱜᱮ ᱵᱩᱡᱷᱟᱹᱜ ᱠᱟᱱᱟ᱾ ᱛᱟᱠᱚ ᱱᱚᱣᱟ ᱥᱟᱢᱟᱱ ᱫᱚ 746 ᱴᱟᱠᱟ ᱛᱤᱧ ᱚᱱᱞᱟᱭᱤᱱ ᱞᱮᱫᱟ, ᱟᱨ ᱱᱚᱣᱟ ᱨᱮᱭᱟᱜ ᱫᱟᱢ ᱫᱚ ᱚᱠᱟ ᱫᱚ ᱵᱟᱲᱦᱟᱜᱼᱟ, ᱚᱠᱟ ᱫᱚ ᱠᱚᱢᱚᱜᱼᱟ᱾ ᱡᱟᱹᱥᱛᱤ ᱠᱟᱭ ᱫᱚ 800 ᱠᱷᱚᱡ ᱪᱮᱛᱟᱱ ᱜᱮ ᱛᱟᱦᱮᱱᱚᱜ ᱠᱟᱱᱟ ᱱᱚᱣᱟ ᱨᱮᱱᱟᱜ ᱫᱟᱢ ᱫᱚ᱾ ᱟᱫᱚ ᱤᱧ ᱡᱮᱭᱥᱮᱧ ᱧᱮᱞ ᱠᱮᱫᱟ ᱱᱚᱣᱟ ᱨᱮᱱᱟᱜ ᱫᱟᱢ ᱠᱚᱢ ᱠᱟᱱᱟ, ᱛᱚᱵᱮ ᱤᱧ ᱚᱱᱞᱟᱭᱤᱱ ᱜᱚᱫ ᱠᱮᱫᱟ᱾ ᱟᱨ ᱱᱚᱣᱟ 746 ᱴᱟᱠᱟ ᱛᱤᱧ ᱧᱟᱢ ᱠᱮᱫᱟ, ᱟᱨ ᱠᱷᱟᱡ ᱫᱚ ᱱᱚᱣᱟ ᱨᱮᱱᱟᱜ ᱫᱟᱢ ᱫᱚ 800 ᱠᱷᱚᱡ ᱪᱮᱛᱟᱱ ᱜᱮ ᱛᱟᱦᱮᱱᱚᱜ ᱠᱟᱱᱟ ᱡᱟᱹᱥᱛᱤ ᱠᱟᱭ ᱫᱚ, ᱠᱟᱵᱷᱤ ᱜᱷᱟᱴᱟ ᱠᱟᱵᱷᱤ ᱡᱟᱹᱥᱛᱤᱜᱼᱟ᱾ ᱟᱯᱮ ᱯᱮ ᱦᱟᱛᱟᱣ ᱛᱟᱵᱚᱱ ᱠᱷᱟᱡ ᱛᱚᱵᱮ ᱰᱤᱥᱠᱨᱤᱯᱥᱚᱱ ᱨᱮ ᱱᱚᱣᱟ ᱨᱮᱱᱟᱜ ᱞᱤᱝᱠ ᱤᱧ ᱮᱢᱟ ᱛᱟᱵᱚᱱᱟ ᱱᱟᱦᱟᱜ, ᱟᱨ ᱚᱸᱰᱮ ᱠᱷᱚᱡ ᱱᱚᱣᱟ ᱥᱟᱢᱟᱱ ᱯᱮ ᱦᱟᱛᱟᱣ ᱫᱟᱲᱮ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱮᱸᱰᱮ ᱜᱮ, ᱥᱟᱱᱟᱢ ᱠᱚ ᱡᱚᱦᱟᱨ ᱜᱮ᱾